ᱪᱮᱫ ᱞᱮᱠᱟ ᱯᱟᱨᱚᱢᱮᱱᱟ 2025 ᱥᱟᱞ ᱨᱮᱱᱟᱜ ᱟᱡᱚᱫᱤᱭᱟᱹ ᱵᱩᱨᱩ ᱵᱤᱨ ᱥᱮᱸᱫᱽᱨᱟ? ᱥᱟᱱᱛᱟᱲ ᱥᱟᱶᱛᱟ ᱨᱮᱱ ᱦᱚᱲ ᱠᱚᱴᱷᱮᱱ ᱱᱚᱝᱠᱟᱱᱟᱜ ᱠᱟᱛᱷᱟ ᱟᱸᱡᱚᱢᱚᱜᱼᱟ ᱢᱚᱪᱟ ᱢᱚᱪᱟᱛᱮ ᱡᱮ ᱚᱠᱚᱭ ᱠᱚᱲᱟ ᱦᱚᱯᱚᱱ ᱟᱡᱚᱫᱤᱭᱟᱹ ᱵᱩᱨᱩ ᱥᱮᱸᱫᱽᱨᱟ ᱵᱟᱭ ᱪᱟᱞᱟᱣ ᱟᱠᱟᱱᱟ ᱟᱨ ᱚᱠᱚᱭ ᱠᱩᱲᱤ ᱦᱚᱯᱚᱱ ᱪᱟᱠᱚᱞᱛᱟᱹᱲᱤ ᱯᱟᱛᱟ ᱵᱟᱭ ᱧᱮᱞ ᱟᱠᱟᱫᱟ, ᱩᱱᱤ ᱫᱚ ᱱᱤᱛ ᱦᱚᱸ ᱟᱭᱳ ᱠᱩᱠᱷᱤ ᱨᱮᱜᱮ ᱢᱮᱱᱟᱜ ᱟᱠᱟᱫᱮᱭᱟ᱾ ᱟᱨ 2025 ᱥᱟᱞ ᱨᱮᱱᱟᱜ 12 ᱢᱮ ᱵᱩᱫᱽᱫᱷᱚ ᱯᱩᱨᱱᱤᱢᱟ ᱨᱮ ᱥᱟᱱᱛᱟᱲᱟᱜ ᱳᱭᱛᱤᱡᱽᱡᱚ ᱞᱮᱠᱟᱛᱮ ᱞᱟᱜᱟᱛᱟᱨ ᱥᱮᱨᱢᱟ ᱠᱮ ᱥᱮᱨᱢᱟ ᱥᱮᱸᱫᱽᱨᱟ ᱦᱤᱡᱩᱜ ᱠᱟᱱ ᱞᱮᱠᱟᱜᱮ ᱱᱮᱥ ᱦᱚᱸ ᱥᱮᱸᱫᱽᱨᱟ ᱠᱟᱨᱠᱟ ᱨᱮ ᱥᱤᱠᱟᱹᱨᱤᱭᱟᱹ ᱦᱚᱲ ᱠᱚ ᱡᱚᱦᱚᱲ ᱠᱚ ᱛᱟᱦᱮᱸ ᱠᱟᱱᱟ᱾ ᱫᱤᱱ ᱫᱤᱱ ᱛᱮ ᱟᱡᱚᱫᱤᱭᱟᱹ ᱵᱩᱨᱩ ᱨᱮ ᱥᱮᱸᱫᱽᱨᱟ ᱨᱮᱱᱟᱜ ᱪᱤᱛᱟᱹᱨ ᱞᱟᱦᱟ ᱠᱷᱚᱱ ᱥᱮ ᱯᱟᱹᱦᱤᱞ ᱠᱷᱚᱱ ᱦᱮᱨᱯᱷᱮᱨ ᱥᱮ ᱵᱟᱫᱞᱟᱣ ᱦᱤᱡᱩᱜ ᱠᱟᱱᱟ᱾ ᱪᱮᱫ ᱞᱮᱠᱟ? ᱵᱚᱫᱚᱞ ᱫᱚ ᱱᱚᱝᱠᱟ ᱦᱩᱭ ᱠᱟᱱᱟ, ᱯᱟᱹᱦᱤᱞ ᱫᱚ ᱡᱤᱵᱽᱼᱡᱤᱭᱟᱹᱞᱤ ᱚᱸᱰᱮ ᱠᱚ ᱧᱟᱢ ᱠᱚᱣᱟ ᱟᱨ ᱩᱱᱠᱩ ᱡᱤᱵᱽᱼᱡᱤᱭᱟᱹᱞᱤ ᱠᱚᱜᱮ ᱥᱤᱠᱟᱹᱨᱤᱭᱟᱹ ᱦᱚᱲ ᱠᱚ ᱤᱥᱤᱱ ᱵᱟᱥᱟᱝ ᱠᱟᱛᱮ ᱟᱠᱚᱣᱟᱜ ᱨᱮᱸᱜᱮᱡ ᱠᱚ ᱛᱤᱨᱯᱤᱫᱮᱫ ᱛᱟᱦᱮᱸᱫ᱾ ᱢᱮᱱᱠᱷᱟᱱ ᱱᱤᱛᱚᱜ ᱜᱟᱱ ᱚᱠᱛᱚ ᱨᱮᱫᱚ ᱞᱟᱦᱟ ᱞᱮᱠᱟ ᱫᱚ ᱡᱤᱵᱽᱼᱡᱤᱭᱟᱹᱞᱤ ᱵᱟᱝ ᱠᱚ ᱧᱟᱢᱚᱜ ᱠᱟᱱᱟ᱾ ᱚᱱᱟ ᱥᱤᱛᱟᱹᱱ ᱴᱟᱺᱰᱤ ᱨᱮᱜᱮ ᱱᱚᱝᱠᱟ ᱫᱚᱠᱟᱱ ᱠᱚ ᱢᱮᱱᱟᱜ ᱟᱠᱟᱫᱟ, ᱡᱟᱦᱟᱸ ᱨᱮ ᱱᱮᱥᱟᱜ ᱪᱤᱛᱟᱹᱨ ᱨᱮ ᱧᱮᱞ ᱮᱱᱟ ᱡᱮ ᱥᱩᱠᱨᱤ ᱡᱤᱞ, ᱢᱮᱨᱚᱢ ᱡᱤᱞ, ᱜᱮᱰᱮ, ᱱᱚᱝᱠᱟᱱ ᱡᱤᱵᱽᱼᱡᱤᱭᱟᱹᱞᱤ ᱠᱚᱣᱟᱜ ᱡᱤᱞ ᱠᱚᱦᱚᱸ ᱟᱹᱠᱷᱨᱤᱧᱚᱜ ᱠᱟᱱ ᱛᱟᱦᱮᱸᱫ᱾ ᱟᱨ ᱚᱱᱟ ᱠᱚ ᱟᱹᱰᱤ ᱟᱭᱢᱟ ᱚᱸᱰᱮ ᱥᱮᱞᱮᱫ ᱟᱠᱟᱱ ᱥᱤᱠᱟᱹᱨᱤᱭᱟᱹ ᱠᱚ ᱚᱱᱟ ᱠᱚ ᱦᱟᱛᱟᱣ ᱠᱟᱛᱮ ᱟᱠᱚᱣᱟᱜ ᱨᱮᱸᱜᱮᱡ ᱠᱚ ᱛᱤᱨᱯᱤᱫᱮᱫ ᱛᱟᱦᱮᱸᱫ᱾ ᱚᱱᱟ ᱥᱟᱶ ᱥᱟᱶᱛᱮ ᱯᱟᱹᱭᱞᱟᱹ ᱟᱡᱚᱫᱤᱭᱟᱹ ᱵᱩᱨᱩ ᱨᱮᱱᱟᱜ ᱞᱟᱹᱲᱦᱟᱹᱭ ᱫᱚ ᱮᱦᱚᱵ ᱞᱮᱱᱟ᱾ ᱢᱩᱲᱩᱫ ᱠᱟᱨᱚᱱ ᱫᱚ ᱱᱚᱣᱟ ᱠᱟᱱᱟ ᱡᱮ, ᱢᱩᱲᱩᱫ ᱠᱟᱨᱚᱱ ᱫᱚ ᱱᱚᱣᱟ ᱛᱟᱦᱮᱸ ᱠᱟᱱᱟ ᱡᱮ ᱟᱡᱚᱫᱤᱭᱟᱹ ᱵᱩᱨᱩ ᱨᱮ ᱵᱩᱫᱽᱫᱷᱚ ᱫᱷᱚᱨᱢᱚ ᱨᱮᱱ ᱢᱚᱦᱟᱡᱟᱱ ᱠᱚ ᱚᱸᱰᱮ ᱫᱷᱚᱨᱚᱢ ᱯᱨᱚᱪᱟᱨ ᱠᱚ ᱦᱮᱡ ᱞᱮᱱᱟ᱾ ᱟᱨ ᱫᱷᱚᱨᱚᱢ ᱯᱨᱚᱪᱟᱨ ᱦᱮᱡ ᱠᱟᱛᱮ ᱥᱟᱱᱛᱟᱲ ᱠᱚ ᱪᱷᱟᱰᱟ ᱠᱟᱛᱮ ᱠᱷᱮᱨᱣᱟᱞ ᱜᱟᱛᱟᱠ ᱨᱮ, ᱱᱚᱝᱠᱟᱱ ᱠᱷᱮᱨᱣᱟᱞ ᱜᱟᱛᱟᱠ ᱨᱮᱱ ᱦᱚᱲ ᱴᱷᱮᱱ ᱱᱚᱣᱟ ᱫᱷᱚᱨᱚᱢ ᱠᱚ ᱯᱨᱚᱪᱟᱨᱮᱫ ᱛᱟᱦᱮᱸᱫ᱾ ᱟᱨ ᱛᱟᱭᱚᱢ ᱫᱟᱨᱟᱢ ᱫᱚ ᱩᱱᱠᱩ ᱚᱱᱟ ᱫᱷᱚᱨᱚᱢ ᱨᱮ ᱠᱚᱱᱵᱷᱟᱨᱴ ᱠᱟᱛᱮ ᱱᱚᱝᱠᱟ ᱦᱚᱸ ᱵᱟᱲᱟᱭ ᱠᱟᱱᱟ ᱡᱮ ᱱᱚᱨᱚᱵᱚᱞᱤᱭᱮᱫ ᱠᱚ ᱛᱟᱦᱮᱸ ᱠᱟᱱᱟ᱾ ᱟᱨ ᱚᱱᱟ ᱠᱷᱟᱹᱛᱤᱨ ᱜᱮ ᱯᱟᱹᱭᱞᱟᱹ ᱟᱡᱚᱫᱤᱭᱟᱹ ᱵᱩᱨᱩ ᱥᱮ ᱟᱡᱚᱫᱤᱭᱟᱹ ᱵᱟᱧᱪᱟᱣ ᱨᱩᱣᱟᱹᱲ ᱞᱟᱹᱜᱤᱫ ᱥᱮᱸᱫᱽᱨᱟ ᱫᱚ ᱮᱦᱚᱵ ᱞᱮᱱᱟ᱾